ᱛᱮᱦᱮᱧ ᱱᱚᱣᱟ ᱢᱮᱫᱽᱱᱤᱯᱩᱨ ᱤᱛᱩᱱ ᱟᱥᱲᱟ ᱨᱮ ᱯᱟᱨᱜᱟᱱᱟ ᱵᱟᱵᱟ ᱵᱚᱱ ᱧᱟᱢ ᱟᱠᱟᱫ ᱠᱚᱣᱟ᱾ ᱛᱮᱦᱮᱧ ᱯᱟᱨᱜᱟᱱᱟ ᱵᱟᱵᱟ ᱪᱮᱫ ᱤᱫᱤ ᱠᱟᱛᱮ ᱯᱮ ᱫᱩᱲᱩᱵ ᱞᱮᱱᱟ, ᱠᱟᱹᱴᱤᱡ ᱞᱟᱹᱭ ᱛᱟᱵᱚᱱ ᱢᱮ᱾ ᱛᱮᱦᱮᱧ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱵᱤᱨᱦᱟᱹᱴᱤᱧ ᱢᱮᱫᱽᱱᱤᱯᱩᱨ ᱯᱟᱦᱴᱟ ᱠᱷᱚᱱᱟᱜ ᱡᱟᱦᱟᱸ ᱫᱩᱯᱲᱩᱵ ᱦᱩᱭ ᱞᱮᱱᱟ, ᱚᱱᱟ ᱫᱚ ᱟᱹᱰᱤ ᱱᱟᱯᱟᱭ ᱥᱟᱺᱦᱤᱡ ᱜᱮ ᱥᱟᱹᱛ ᱦᱩᱭᱮᱱ ᱛᱟᱞᱮᱭᱟ᱾ ᱥᱟᱛᱟᱢ ᱫᱚ ᱛᱟᱦᱮᱸ ᱠᱟᱱ ᱛᱟᱞᱮᱭᱟ, ᱪᱟᱞᱟᱣᱮᱱ 21 ᱛᱟᱹᱨᱤᱠᱷ ᱠᱮᱵᱤᱱᱮᱴ ᱢᱚᱱᱛᱨᱤ ᱯᱚᱪᱷᱤᱢ ᱵᱟᱝᱞᱟ ᱯᱚᱱᱚᱛ ᱨᱤᱱᱤᱡ ᱥᱚᱵᱚᱱᱫᱮᱵ ᱪᱚᱴᱴᱳᱯᱟᱫᱽᱫᱷᱟᱭ ᱟᱹᱫᱤᱵᱟᱹᱥᱤ ᱤᱫᱤ ᱠᱟᱛᱮ ᱡᱟᱦᱟᱸ ᱵᱮᱵᱟᱹᱲᱤᱡ ᱮ ᱢᱚᱱᱛᱚᱵᱵᱚ ᱞᱮᱫ ᱫᱚ, ᱢᱮᱱᱫᱚ ᱟᱹᱫᱤᱵᱟᱹᱥᱤ ᱠᱚᱫᱚ ᱵᱚᱦᱤᱨᱟᱜᱚᱛᱚ ᱠᱟᱱᱟ ᱠᱚ, ᱚᱱᱟ ᱤᱫᱤ ᱠᱟᱛᱮ ᱟᱹᱰᱤ ᱞᱮ ᱠᱟᱡᱟᱠ ᱞᱮ ᱜᱟᱞᱢᱟᱨᱟᱣ ᱠᱮᱜᱼᱟ᱾ ᱟᱨ ᱚᱱᱟ ᱵᱟᱠᱷᱨᱟ ᱛᱮ ᱦᱤᱡᱩᱜ ᱠᱟᱱ 6/3/2023 ᱟᱞᱮ ᱱᱚᱣᱟ ᱯᱚᱥᱪᱤᱢ ᱢᱮᱫᱽᱱᱤᱯᱩᱨ ᱨᱮ ᱡᱟᱦᱟᱸᱭ ᱠᱚ ᱮᱢᱮᱞᱮ ᱠᱚ ᱢᱮᱱᱟᱜ ᱟᱠᱟᱫ ᱠᱚᱣᱟ, ᱩᱱᱠᱩ ᱟᱞᱮ ᱦᱮᱸᱫᱮ ᱵᱮᱡᱽ ᱦᱚᱨᱚᱜ ᱠᱟᱛᱮ ᱥᱟᱶ ᱥᱟᱶᱛᱮ ᱰᱮᱯᱩᱴᱮᱥᱚᱱ ᱮᱵᱚᱝ ᱟᱞᱮ ᱢᱤᱫᱴᱟᱝ ᱥᱚᱵᱚᱱᱫᱮᱵ ᱮᱜᱮᱱᱥᱴ ᱨᱮ ᱢᱤᱫᱴᱟᱝ ᱯᱤᱴᱤᱥᱚᱱ ᱞᱮ ᱮᱢ ᱞᱟᱹᱜᱤᱫᱚᱜ ᱞᱮ ᱨᱤᱠᱟᱹ ᱟᱠᱟᱱᱟ ᱦᱤᱡᱩᱜ ᱠᱟᱱ 6 ᱛᱟᱹᱨᱤᱠᱷ᱾ 6 ᱢᱟᱨᱪ᱾ 6 ᱢᱟᱨᱪ 2023᱾ ᱯᱟᱨᱜᱟᱱᱟ ᱵᱟᱵᱟ ᱧᱩᱛᱩᱢ? ᱧᱩᱛᱩᱢ ᱯᱟᱨᱜᱟᱱᱟ ᱵᱟᱵᱟ? ᱧᱩᱛᱩᱢ ᱫᱚ ᱦᱩᱭᱩᱜ ᱠᱟᱱᱟ ᱜᱳᱵᱤᱱᱫᱚ ᱯᱨᱚᱥᱟᱫᱽ ᱦᱮᱢᱵᱨᱚᱢ᱾ ᱰᱮᱡᱤᱜᱱᱮᱥᱚᱱ ᱴᱟᱜ ᱠᱟᱹᱴᱤᱡ ᱞᱟᱹᱭ ᱛᱟᱵᱮᱱ᱾ ᱟᱨ ᱱᱚᱣᱟ ᱡᱮᱞᱟ ᱯᱟᱨᱜᱟᱱᱟ ᱯᱚᱪᱷᱤᱢ ᱢᱮᱫᱽᱱᱤᱯᱩᱨ, ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ᱾ ᱟᱪᱪᱷᱟ, ᱥᱟᱱᱟᱢ ᱠᱚᱜᱮ ᱡᱚᱦᱟᱨ᱾ ᱛᱮᱦᱮᱧ ᱡᱟᱦᱟᱸ ᱡᱮᱞᱟ ᱢᱚᱦᱚᱞ ᱨᱮ ᱜᱟᱞᱢᱟᱨᱟᱣ ᱦᱩᱭ ᱠᱟᱱᱟ, ᱚᱱᱟ ᱜᱟᱞᱢᱟᱨᱟᱣ ᱨᱮᱫᱚ ᱱᱚᱣᱟ ᱜᱮ ᱡᱮᱞᱟ ᱯᱟᱨᱜᱟᱱᱟ ᱵᱟᱵᱟᱭ ᱡᱟᱦᱟᱸ ᱜᱚᱴᱟ ᱠᱟᱛᱷᱟ ᱫᱚᱭ ᱢᱮᱱ ᱟᱠᱟᱫᱟ, ᱜᱚᱴᱟᱞ ᱠᱟᱛᱷᱟ ᱫᱚ ᱡᱮ ᱫᱟᱨᱟᱭ ᱠᱟᱱ 6 ᱢᱟᱨᱪ, ᱢᱮᱱᱫᱚ ᱫᱟᱨᱟᱭ ᱠᱟᱱ 6 ᱢᱟᱨᱪ, ᱚᱱᱟ ᱢᱮᱫᱽᱱᱤᱯᱩᱨ ᱡᱮᱞᱟ ᱨᱮ ᱛᱤᱱᱟᱹᱜ ᱜᱟᱱ ᱮᱢᱮᱞᱮ ᱢᱮᱱᱟᱜ ᱠᱚ, ᱱᱩᱠᱩ ᱠᱚᱴᱷᱮᱱ ᱡᱟᱦᱟᱸ ᱯᱨᱚᱛᱤᱵᱟᱫ ᱡᱮ ᱥᱳᱵᱷᱚᱱᱫᱮᱵ ᱪᱚᱴᱴᱳᱯᱟᱫᱽᱫᱷᱟᱭ ᱡᱟᱦᱟᱸ ᱯᱚᱨᱤᱥᱚᱫᱽ ᱨᱮᱱ ᱢᱚᱱᱛᱨᱤ ᱠᱟᱱᱟᱭ, ᱩᱱᱤ ᱡᱟᱦᱟᱸ ᱟᱹᱫᱤᱵᱟᱹᱥᱤ ᱚᱱᱩᱯᱨᱚᱵᱮᱥᱠᱟᱨᱤ ᱵᱚᱦᱤᱨᱟᱜᱚᱛᱚ ᱱᱚᱣᱟ ᱠᱟᱛᱷᱟᱭ ᱢᱮᱱ ᱟᱠᱟᱫᱟ, ᱱᱚᱣᱟ ᱨᱮ ᱟᱵᱚ ᱥᱟᱱᱛᱟᱲ ᱦᱚᱲ ᱥᱮ ᱟᱹᱫᱤᱵᱟᱹᱥᱤ ᱦᱚᱲ ᱱᱚᱣᱟ ᱵᱮᱥ ᱢᱮᱫ ᱛᱮ ᱵᱟᱵᱚᱱ ᱧᱮᱞ ᱮᱫᱟ᱾ ᱱᱚᱣᱟ ᱵᱤᱨᱩᱫᱽ ᱨᱮ ᱟᱵᱚ ᱨᱟᱸᱜᱟᱣᱱᱟ ᱥᱮ ᱟᱹᱲᱤᱥ ᱵᱮᱡᱟᱨ ᱱᱚᱣᱟ ᱵᱚᱱ ᱥᱟᱢᱟᱝ ᱥᱚᱫᱚᱨ ᱞᱟᱹᱜᱤᱫ ᱛᱮ ᱮᱢᱮᱞᱮ ᱠᱚ ᱜᱷᱮᱨᱟᱣ ᱛᱟᱞᱟ ᱛᱮᱜᱮ ᱱᱚᱣᱟ ᱟᱹᱲᱤᱥ ᱟᱯᱟᱲᱤᱥ ᱵᱚᱱ ᱥᱟᱢᱟᱝ ᱥᱚᱫᱚᱨᱟ᱾ ᱟᱨ ᱡᱷᱚᱛᱚ ᱜᱮ ᱩᱱ ᱦᱤᱞᱳᱜ ᱫᱚ ᱡᱟᱦᱟᱸᱭ ᱠᱚ ᱥᱮᱞᱮᱫᱚᱜᱼᱟ ᱚᱱᱟ ᱨᱟᱸᱜᱟᱣᱱᱟ ᱡᱚᱢᱮᱞᱟᱭ ᱥᱮ ᱜᱷᱮᱨᱟᱣ ᱨᱮ, ᱩᱱᱠᱩ ᱱᱟᱜ ᱠᱷᱟᱱ ᱦᱮᱸᱫᱮ ᱵᱮᱡᱽ ᱦᱚᱨᱚᱜ ᱠᱟᱛᱮ ᱠᱚ ᱪᱟᱞᱟᱜᱼᱟ ᱫᱤᱥᱩᱣᱟᱹ ᱠᱚ, ᱱᱚᱣᱟ ᱦᱚᱸᱞᱮ ᱜᱚᱴᱟ ᱟᱠᱟᱫᱟ᱾ ᱟᱨ ᱥᱟᱶ ᱥᱟᱶᱛᱮ ᱮᱢᱮᱞᱮ ᱠᱚ ᱛᱟᱞᱟᱛᱮ ᱳᱭᱮᱥᱴ ᱵᱮᱝᱜᱚᱞ ᱨᱮᱱ ᱡᱟᱦᱟᱸᱭ ᱥᱯᱤᱠᱟᱨ ᱠᱟᱱᱟᱭ, ᱵᱤᱫᱷᱟᱱ ᱥᱚᱵᱷᱟ ᱨᱮᱱ ᱡᱟᱦᱟᱸᱭ ᱥᱯᱤᱠᱟᱨ ᱠᱟᱱᱟᱭ, ᱩᱱᱤ ᱴᱷᱮᱱ ᱢᱤᱫᱴᱟᱝ ᱫᱟᱹᱵᱤ ᱥᱟᱠᱟᱢ ᱪᱟᱞᱟᱜᱼᱟ ᱡᱮ ᱱᱩᱭ ᱵᱤᱨᱩᱫᱽ ᱨᱮ ᱪᱮᱫ ᱵᱤᱫᱷᱟᱱ ᱥᱚᱵᱷᱟ ᱯᱟᱦᱴᱟ ᱠᱷᱚᱱ ᱪᱮᱫ ᱵᱮᱵᱚᱥᱛᱷᱟᱭ ᱦᱟᱛᱟᱣ ᱮᱫᱟ ᱵᱤᱫᱷᱟᱱ ᱥᱚᱵᱷᱟ ᱨᱮᱱ ᱥᱯᱤᱠᱟᱨ, ᱱᱚᱣᱟ ᱞᱟᱹᱭᱛᱮ ᱟᱨᱠᱤ ᱱᱚᱝᱠᱟᱱᱟᱜ ᱜᱮ ᱢᱤᱫᱴᱟᱝ ᱠᱟᱹᱢᱤ ᱦᱚᱨᱟ ᱞᱮ ᱥᱟᱵ ᱟᱠᱟᱫᱟ᱾ 6 ᱢᱟᱨᱪ, ᱚᱱᱟ ᱫᱚ ᱯᱨᱚᱛᱤᱠᱤ ᱞᱮᱠᱟᱜᱮ ᱡᱩᱫᱤ ᱚᱱᱟ ᱨᱮ ᱥᱮᱴᱤᱥᱯᱷᱟᱭᱤᱰ ᱥᱮ ᱚᱱᱟ ᱨᱮ ᱡᱩᱫᱤ ᱚᱱᱠᱟᱱᱟᱜ ᱠᱟᱡᱟᱠ ᱡᱟᱦᱟᱸ ᱠᱚᱰᱨᱟ ᱢᱤᱫᱴᱟᱝ ᱥᱟᱨ ᱵᱟᱝ ᱥᱟᱹᱜᱩᱱᱚᱜ ᱞᱮᱠᱟ ᱥᱮ ᱵᱟᱝ ᱡᱩᱫᱤ ᱚᱱᱟ ᱨᱮ ᱥᱟᱹᱜᱩᱱ ᱛᱮ ᱵᱤᱞᱚᱢᱚᱜ ᱠᱷᱟᱱ ᱟᱨᱚ ᱦᱟᱯᱮᱱ ᱫᱤᱱ ᱨᱮ ᱱᱚᱣᱟ ᱠᱷᱚᱱ ᱟᱨᱚ ᱡᱟᱹᱥᱛᱤ ᱠᱟᱡᱟᱠ ᱠᱟᱹᱢᱤ ᱦᱚᱨᱟ ᱞᱮ ᱥᱟᱵᱟ ᱢᱮᱱᱛᱮ ᱡᱮᱞᱟ ᱢᱚᱦᱚᱞ ᱞᱮ ᱜᱚᱴᱟ ᱟᱠᱟᱫᱟ᱾ ᱱᱚᱣᱟ ᱨᱮ ᱠᱤ ᱟᱨᱚ ᱜᱟᱛᱮ ᱜᱟᱶᱛᱟ ᱠᱚ ᱛᱟᱦᱮᱱᱟ? ᱦᱮᱸ, ᱜᱟᱛᱮ ᱜᱟᱶᱛᱟ ᱠᱚ ᱡᱷᱚᱛᱚ ᱜᱮ ᱫᱩᱫᱽᱞᱟ ᱦᱩᱭᱩᱜᱼᱟ, ᱫᱩᱫᱽᱞᱟ ᱠᱚᱣᱟᱞᱮ ᱢᱚᱦᱚᱞ ᱯᱟᱦᱴᱟ ᱠᱷᱚᱱ ᱜᱮ᱾ ᱟᱫᱚ ᱟᱞᱮ ᱞᱮ ᱟᱥᱚᱜ ᱠᱟᱱᱟ ᱡᱷᱚᱛᱚ ᱜᱮ, ᱡᱷᱚᱛᱚ ᱜᱟᱛᱮ ᱜᱟᱶᱛᱟ ᱜᱮ, ᱡᱮᱦᱮᱛᱩ ᱱᱚᱣᱟ ᱟᱹᱫᱤᱵᱟᱹᱥᱤ ᱞᱟᱹᱭᱛᱮ ᱡᱷᱚᱛᱚ ᱦᱚᱲᱟᱜ ᱜᱮ ᱢᱤᱫᱴᱟᱝ ᱢᱟᱹᱱ ᱨᱮᱭᱟᱜ ᱠᱟᱛᱷᱟ ᱠᱟᱱᱟ, ᱡᱷᱚᱛᱚᱣᱟᱜ ᱜᱟᱛᱮ ᱜᱟᱶᱛᱟ ᱜᱮ ᱱᱚᱣᱟ ᱨᱟᱸᱜᱟᱣᱱᱟ ᱡᱚᱢᱮᱞᱟᱭ ᱥᱮ ᱨᱟᱸᱜᱟᱣᱱᱟ ᱠᱟᱹᱢᱤ ᱦᱚᱨᱟ ᱨᱮᱫᱚ ᱠᱚ ᱥᱟᱢᱟᱝ ᱥᱚᱫᱚᱨᱚᱜᱼᱟ᱾ ᱱᱤᱭᱟᱹ ᱞᱟᱦᱟ ᱛᱮ ᱢᱤᱫᱴᱟᱝ ᱢᱚᱱᱛᱨᱤ ᱨᱚᱲ ᱞᱮᱫᱼᱟᱭ ᱳᱭ ᱨᱟᱥᱴᱨᱚᱯᱚᱛᱤ ᱤᱫᱤ ᱠᱟᱛᱮ, ᱚᱱᱟ ᱢᱟᱛᱚ ᱱᱚᱝᱠᱟ ᱠᱟᱹᱢᱤ ᱯᱮ ᱥᱟᱵ ᱞᱮᱜᱼᱟ, ᱱᱤᱭᱟᱹ ᱯᱚᱨ ᱦᱚᱸ ᱡᱩᱫᱤ ᱱᱚᱣᱟ ᱠᱟᱹᱢᱤ ᱨᱮ ᱡᱩᱫᱤ ᱡᱚ ᱵᱤᱞᱤ ᱵᱟᱝ ᱧᱮᱞᱚᱜᱼᱟ, ᱪᱮᱫ ᱯᱮ ᱪᱤᱠᱟᱹᱭᱟ? ᱚᱱᱟ ᱞᱟᱹᱭ ᱛᱮᱫᱚ ᱜᱚᱴᱟ ᱯᱚᱱᱚᱛ ᱡᱟᱠᱟᱛ ᱜᱮ ᱱᱚᱝᱠᱟᱱᱟᱜ ᱜᱮ ᱪᱤᱱᱛᱟᱹ ᱵᱷᱟᱵᱽᱱᱟ ᱦᱩᱭᱩᱜ ᱠᱟᱱᱟ᱾ ᱦᱟᱯᱮᱱ ᱫᱤᱱ ᱨᱮ ᱯᱚᱱᱚᱛ ᱯᱟᱦᱴᱟ ᱠᱷᱚᱱ ᱟᱨᱦᱚᱸ ᱱᱚᱣᱟ ᱞᱟᱹᱭ ᱛᱮᱫᱚ ᱟᱹᱰᱤ ᱠᱟᱡᱟᱠ ᱠᱟᱹᱢᱤ ᱦᱚᱨᱟ ᱥᱟᱯᱲᱟᱜᱼᱟ, ᱱᱚᱣᱟ ᱟᱥ ᱟᱞᱮ ᱞᱮ ᱫᱚᱦᱚᱭᱮᱫᱟ᱾ ᱠᱟᱹᱴᱤᱡ ᱥᱞᱳᱜᱟᱱ ᱞᱟᱹᱭ ᱢᱮ᱾ ᱥᱞᱳᱜᱟᱱ ᱞᱟᱹᱭ ᱢᱮ, ᱥᱞᱳᱜᱟᱱ᱾ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱡᱤᱛᱠᱟᱹᱨ᱾ ᱡᱤᱛᱠᱟᱹᱨ, ᱡᱤᱛᱠᱟᱹᱨ᱾ ᱟᱱᱰᱤᱵᱟᱭᱰᱮᱰ ᱢᱮᱫᱽᱱᱤᱯᱩᱨ ᱡᱮᱞᱟ ᱡᱚᱜᱚ ᱯᱟᱨᱜᱟᱱᱟ ᱵᱟ ᱡᱤᱛᱠᱟᱹᱨ᱾ ᱡᱤᱛᱠᱟᱹᱨ, ᱡᱤᱛᱠᱟᱹᱨ᱾ ᱚᱵᱤᱵᱷᱚᱠᱛᱚ ᱢᱮᱫᱽᱱᱤᱯᱩᱨ ᱡᱮᱞᱟ ᱯᱟᱨᱜᱟᱱᱟ ᱵᱟ ᱡᱤᱛᱠᱟᱹᱨ᱾ ᱡᱤᱛᱠᱟᱹᱨ, ᱡᱤᱛᱠᱟᱹᱨ᱾ ᱚᱵᱤᱵᱷᱚᱠᱛᱚ ᱢᱮᱫᱽᱱᱤᱯᱩᱨ ᱡᱮᱞᱟ ᱯᱟᱨᱟᱱᱤᱠ ᱵᱟᱵᱟ ᱡᱤᱛᱠᱟᱹᱨ᱾ ᱡᱤᱛᱠᱟᱹᱨ, ᱡᱤᱛᱠᱟᱹᱨ᱾